ᱠᱟᱱ ᱜᱮᱭᱟ ᱠᱚ, ᱛᱟᱠᱤ ᱩᱱᱠᱩ ᱯᱩᱨᱟᱹ ᱯᱞᱟᱱᱤᱝ ᱠᱟᱛᱮ ᱱᱚᱣᱟ ᱠᱚ ᱡᱩᱸᱰᱤ ᱠᱟᱫᱟ᱾ ᱛᱮᱦᱮᱧ ᱢᱟᱨᱥᱟᱞ ᱵᱮᱱᱟᱣ ᱠᱟᱛᱮ ᱠᱚ ᱡᱩᱸᱰᱤ ᱠᱟᱫᱟ, ᱦᱟᱸᱰᱮ ᱵᱟᱹᱞᱴᱤ ᱠᱚ ᱵᱟᱹᱜᱤ ᱦᱚᱴᱚ ᱠᱟᱫᱟ, ᱫᱤᱭᱮ ᱥᱩᱱᱩᱢ ᱤᱭᱟᱹ ᱵᱟᱹᱞᱴᱤ ᱨᱮ ᱛᱷᱚᱲᱟ ᱜᱟᱱ ᱥᱩᱱᱩᱢ ᱠᱚ ᱵᱟᱹᱜᱤ ᱦᱚᱴᱚ ᱠᱟᱫᱟ, ᱢᱚᱜᱽ ᱠᱚ ᱵᱟᱹᱜᱤ ᱦᱚᱴᱚ ᱠᱟᱫᱟ᱾ ᱱᱚᱣᱟ ᱫᱚ ᱯᱩᱨᱟᱹ ᱯᱞᱟᱱᱤᱝ ᱠᱮ ᱥᱟᱛᱷ ᱟᱹᱫᱤᱵᱟᱹᱥᱤ ᱪᱟᱵᱟ ᱠᱚ ᱞᱟᱹᱜᱤᱫ ᱱᱚᱣᱟ ᱢᱤᱫᱴᱟᱝ ᱥᱚᱲᱭᱚᱱᱛᱨᱚ ᱠᱟᱱᱟ᱾ ᱛᱚ ᱜᱟᱛᱮ ᱠᱚ, ᱟᱹᱰᱤ ᱫᱩᱠ ᱟᱱ ᱠᱷᱚᱵᱚᱨ ᱢᱤᱫᱴᱮᱱ ᱥᱟᱢᱱᱮ ᱦᱤᱡᱩᱜ ᱠᱟᱱᱟ, ᱡᱟᱦᱟᱸ ᱫᱚ ᱡᱟᱢᱛᱟᱲᱟ ᱡᱮᱞᱟ ᱥᱮᱫ ᱠᱷᱚᱱ᱾ ᱟᱨ ᱵᱟᱲᱟᱭ ᱜᱮᱭᱟᱵᱚᱱ, ᱟᱵᱚᱨᱮᱱ ᱥᱩᱨᱮᱥ ᱢᱩᱨᱢᱩ, ᱡᱟᱦᱟᱸ ᱫᱚ ᱟᱵᱚᱣᱟᱜ ᱥᱟᱱᱛᱟᱞ ᱥᱚᱢᱟᱡᱽ ᱨᱮ ᱵᱟᱲᱮ ᱞᱟᱹᱜᱤᱫ ᱛᱮ ᱨᱚᱲᱮᱫ ᱠᱟᱱ ᱛᱟᱦᱮᱱᱟᱭ, ᱡᱟᱦᱟᱸ ᱫᱚ ᱯᱨᱳᱜᱨᱟᱢ ᱠᱟᱡᱟᱠ ᱠᱚ ᱠᱩᱥᱤᱭᱟᱜ ᱠᱟᱱ ᱛᱟᱦᱮᱱᱟ, ᱦᱟᱺᱰᱤ ᱧᱩ ᱠᱚ ᱠᱟᱡᱟᱠ ᱠᱚ ᱠᱩᱥᱤᱭᱟᱜ ᱠᱟᱱ ᱛᱟᱦᱮᱱᱟ, ᱥᱮ ᱟᱵᱚᱨᱮᱱ ᱜᱚᱜᱚ ᱵᱤᱴᱤ ᱠᱚ ᱨᱮᱯᱮᱫ ᱠᱚ ᱛᱟᱦᱮᱱᱟ, ᱚᱱᱠᱟᱱ ᱠᱟᱡᱟᱠ ᱠᱚ ᱠᱩᱥᱤᱭᱟᱜ ᱠᱟᱱᱟ, ᱩᱱᱠᱩ ᱠᱚ ᱥᱟᱯᱳᱨᱴᱟᱜ ᱠᱟᱱ ᱛᱟᱦᱮᱱᱟ, ᱚᱱᱠᱟᱱ ᱦᱚᱲ ᱚᱱᱠᱟ ᱠᱚ ᱦᱮᱡ ᱮᱱᱟ᱾ ᱟᱨ ᱡᱟᱦᱟᱸ ᱫᱚ ᱥᱩᱨᱮᱥ ᱢᱩᱨᱢᱩᱣᱟᱜ ᱫᱟᱫᱟᱣᱟᱜ ᱩᱱᱤᱭᱟᱜ ᱚᱲᱟᱜ ᱠᱚ ᱡᱩᱸᱰᱤ ᱠᱮᱫ ᱛᱟᱭᱟ᱾ ᱛᱚ ᱚᱱᱠᱟ ᱢᱤᱫᱴᱮᱱ ᱟᱹᱰᱤ ᱢᱟᱨᱟᱝ ᱠᱷᱚᱵᱚᱨ ᱟᱸᱡᱚᱢᱚᱜ ᱠᱟᱱᱟ, ᱥᱟᱶᱛᱮ ᱯᱩᱨᱟᱹ ᱜᱷᱩᱨᱞᱟᱹ ᱵᱟᱲᱟᱭ ᱠᱟᱱᱟ ᱥᱳᱥᱟᱞ ᱢᱤᱰᱤᱭᱟ ᱨᱮᱦᱚᱸ᱾ ᱚᱱᱟ ᱧᱮᱞ ᱠᱟᱛᱮ ᱜᱮ ᱤᱧ ᱦᱚᱸᱧ ᱟᱹᱰᱤ ᱫᱩᱠ ᱜᱤᱧ ᱟᱹᱭᱠᱟᱹᱣ ᱠᱮᱫᱟ᱾ ᱥᱟᱶᱛᱮ ᱚᱱᱠᱟ ᱜᱮ ᱦᱩᱭ ᱠᱟᱱᱟ ᱥᱩᱨᱮᱥ ᱢᱩᱨᱢᱩ ᱨᱮ, ᱛᱚ ᱫᱩᱠ ᱫᱚ ᱟᱹᱭᱠᱟᱹᱜ ᱜᱮᱭᱟ, ᱪᱮᱫᱟᱜ ᱥᱮ ᱢᱤᱫᱴᱮᱡ ᱟᱹᱰᱤ ᱜᱟᱹᱨᱤᱵ ᱯᱚᱨᱤᱵᱟᱨ ᱥᱮᱫ ᱨᱮᱱ ᱦᱚᱲ ᱦᱚᱸ ᱠᱟᱱᱟᱭ, ᱟᱨ ᱱᱚᱜᱼᱚ ᱱᱚᱝᱠᱟ ᱚᱲᱟᱜ ᱠᱚᱦᱚᱸ ᱠᱚ ᱡᱮᱨᱮᱫ ᱠᱮᱫ ᱛᱟᱭᱟ᱾ ᱛᱚ ᱟᱹᱰᱤ ᱫᱩᱠ ᱜᱮ ᱟᱹᱭᱠᱟᱹᱜ ᱠᱟᱱᱟ᱾ ᱛᱚ ᱚᱱᱟᱨᱮ ᱟᱹᱰᱤ ᱫᱩᱠ ᱜᱮ ᱤᱧ ᱦᱚᱸᱧ ᱟᱹᱭᱠᱟᱹᱣ ᱮᱫᱟ, ᱟᱨ ᱪᱮᱫᱟᱜ ᱥᱮ ᱱᱚᱝᱠᱟ ᱫᱚ ᱵᱟᱝ ᱫᱚᱨᱠᱟᱨ ᱛᱟᱦᱮᱸ ᱠᱟᱱᱟ᱾ ᱟᱨ ᱱᱚᱜᱼᱚ ᱱᱚᱝᱠᱟ ᱧᱤᱫᱟᱹ ᱧᱩᱛ ᱠᱚ ᱪᱟᱞᱟᱣᱱᱟ, ᱥᱩᱱᱩᱢ ᱠᱚ ᱟᱨᱮᱡ ᱠᱮᱫᱟ ᱟᱨ ᱟᱨᱮᱡ ᱠᱟᱛᱮ ᱠᱚ ᱡᱩᱸᱰᱤᱭᱟᱜ ᱛᱟᱭᱟ ᱚᱲᱟᱜ᱾ ᱛᱚ ᱱᱚᱜᱼᱚ ᱱᱚᱝᱠᱟ ᱟᱹᱰᱤ ᱫᱩᱠ ᱜᱮ ᱟᱹᱭᱠᱟᱹᱜ ᱠᱟᱱᱟ᱾ ᱟᱨ ᱥᱩᱨᱮᱥ ᱢᱩᱨᱢᱩ ᱱᱤᱛᱚᱜ ᱟᱹᱰᱤ ᱫᱩᱠ ᱨᱮ ᱢᱮᱱᱟᱭᱟ, ᱪᱮᱫᱟᱜ ᱥᱮ ᱟᱵᱚ ᱥᱟᱱᱛᱟᱲ ᱥᱚᱢᱟᱡᱽ ᱞᱟᱹᱜᱤᱫ ᱛᱮ ᱨᱚᱲᱮᱫ ᱠᱟᱱ ᱛᱟᱦᱮᱱᱟ, ᱟᱨ ᱩᱱᱤ ᱨᱚᱲᱮᱫ ᱠᱟᱱ ᱠᱷᱟᱹᱛᱤᱨ ᱛᱮᱜᱮ ᱩᱱᱤ ᱚᱱᱟ ᱨᱮᱭᱟᱜ ᱵᱟᱫᱞᱟ ᱩᱱᱤ ᱥᱟᱛᱮᱜ ᱱᱚᱜᱼᱚ ᱱᱚᱝᱠᱟ ᱵᱟᱹᱲᱤᱡ ᱵᱮᱵᱚᱦᱟᱨ ᱠᱮᱫᱟ ᱠᱚ, ᱟᱨ ᱱᱤᱛᱚᱜ ᱩᱱᱤᱭᱟᱜ ᱚᱲᱟᱜ ᱠᱚ ᱡᱩᱸᱰᱤ ᱨᱟᱹᱯᱩᱫ ᱠᱮᱫ ᱛᱟᱭᱟ, ᱥᱮ ᱡᱩᱸᱰᱤ ᱞᱚ ᱪᱟᱵᱟ ᱠᱮᱫ ᱛᱟᱭᱟ᱾ ᱛᱚ ᱚᱱᱟᱨᱮ ᱨᱤᱯᱳᱨᱴᱟᱨ ᱫᱟᱫᱟ ᱠᱚ ᱪᱟᱞᱟᱣ ᱠᱟᱱᱟ, ᱡᱟᱦᱟᱸ ᱫᱚ ᱩᱱᱤᱭᱟᱜ ᱵᱷᱤᱰᱤᱭᱳ ᱠᱚ ᱠᱚᱵᱷᱟᱨ ᱟᱠᱟᱫ ᱛᱟᱭᱟ᱾ ᱛᱚ ᱚᱱᱟᱜᱮ ᱛᱮᱦᱮᱧᱟᱜ ᱵᱷᱤᱰᱤᱭᱳ ᱫᱚᱵᱚᱱ ᱧᱮᱞᱟ᱾ ᱛᱮᱦᱮᱧ ᱟᱢᱟᱜ ᱱᱚᱣᱟ ᱚᱲᱟᱜ ᱠᱚ ᱡᱩᱸᱰᱤᱭᱟᱜ ᱛᱟᱢᱟ, ᱱᱚᱣᱟ ᱵᱤᱥᱚᱭ ᱤᱫᱤ ᱠᱟᱛᱮ ᱟᱢ ᱪᱮᱫ ᱮᱢ ᱢᱮᱱ ᱠᱮᱭᱟ ᱡᱮ ᱟᱹᱠᱷᱤᱨ ᱱᱩᱠᱩ ᱚᱠᱚᱭ ᱠᱚ ᱛᱟᱦᱮᱸ ᱠᱟᱱᱟ ᱟᱨ ᱪᱮᱫ ᱞᱟᱹᱜᱤᱫ ᱱᱚᱣᱟ ᱟᱢᱟᱜ ᱚᱲᱟᱜ ᱠᱚ ᱡᱩᱸᱰᱤᱭᱮᱫᱟ? ᱟᱹᱠᱷᱤᱨ ᱟᱢ ᱚᱱᱠᱟ ᱪᱮᱫ ᱮᱢ ᱵᱟᱹᱲᱤᱡ ᱠᱮᱫ ᱛᱮ ᱛᱮᱦᱮᱧ ᱟᱢᱟᱜ ᱚᱲᱟᱜ ᱠᱚ ᱡᱩᱸᱰᱤᱭᱮᱫᱟ? ᱡᱚᱛᱚ ᱠᱷᱚᱱ ᱡᱟᱦᱟᱸ ᱱᱚᱣᱟ ᱜᱤᱧ ᱢᱮᱱᱟ, ᱩᱱᱠᱩ ᱠᱚ ᱥᱟᱵᱤᱛ ᱠᱮᱫᱟ ᱠᱤ ᱵᱚᱞᱮ ᱩᱱᱠᱩ ᱞᱟᱹᱜᱤᱫ ᱪᱮᱫ ᱢᱟᱨᱟᱝᱟ᱾ ᱯᱷᱤᱨ ᱱᱚᱣᱟᱧ ᱢᱮᱱᱟ, ᱩᱱᱠᱩ ᱠᱚ ᱡᱩᱸᱰᱤᱭᱮᱫᱟ ᱡᱟᱦᱟᱸ ᱠᱨᱤᱢᱤᱱᱟᱞ ᱢᱟᱭᱤᱱᱰᱥᱮᱴ ᱠᱟᱱᱟ ᱠᱚ, ᱩᱱᱠᱩᱣᱟᱜ ᱫᱚ ᱥᱚᱢᱟᱡᱽ ᱫᱨᱳᱦᱤ ᱠᱨᱤᱢᱤᱱᱟᱞ ᱢᱟᱭᱤᱱᱰᱥᱮᱴ ᱡᱟᱦᱟᱸ ᱠᱚ ᱢᱮᱛᱟ ᱠᱚᱣᱟ, ᱩᱱᱠᱩ ᱠᱚ ᱡᱩᱸᱰᱤ ᱠᱟᱫᱟ᱾ ᱠᱟᱨᱚᱱ ᱱᱩᱠᱩ ᱠᱚ ᱥᱟᱵᱤᱛ ᱠᱮᱫᱟ ᱠᱤ ᱟᱞᱮ ᱞᱟᱹᱜᱤᱫ ᱫᱚ ᱥᱚᱢᱟᱡᱽ ᱫᱚ ᱢᱟᱨᱟᱝ ᱵᱟᱹᱱᱩᱜᱼᱟ, ᱥᱚᱢᱟᱡᱽ ᱨᱮᱱ ᱦᱚᱲ ᱫᱚ ᱢᱟᱨᱟᱝ ᱵᱟᱹᱱᱩᱜ ᱠᱚᱣᱟ᱾ ᱛᱚ ᱱᱚᱣᱟ ᱜᱤᱧ ᱢᱮᱱᱟ ᱠᱤ ᱫᱤᱥᱚᱢ ᱦᱚᱲ ᱴᱷᱮᱱ ᱫᱚ ᱱᱚᱣᱟ ᱜᱮ ᱵᱤᱪᱟᱹᱨᱚᱜ ᱞᱟᱹᱠᱛᱤ ᱠᱟᱱᱟ᱾ ᱛᱮᱦᱮᱧ ᱫᱚ ᱥᱩᱨᱮᱥ ᱢᱩᱨᱢᱩ ᱫᱚ ᱟᱯᱮ ᱴᱷᱮᱱ ᱵᱟᱭ ᱪᱟᱞᱟᱣ ᱫᱟᱲᱮᱭᱟᱜᱼᱟ, ᱭᱟ ᱩᱱᱟᱹᱜ ᱫᱚ ᱵᱟᱭ ᱫᱟᱬᱟ ᱫᱟᱲᱮᱭᱟᱜᱼᱟ, ᱢᱮᱱᱠᱷᱟᱱ ᱟᱯᱮ ᱦᱟᱨ ᱯᱨᱚᱛᱮᱠ ᱟᱹᱛᱩ ᱭᱟ ᱯᱨᱚᱛᱮᱠ ᱚᱲᱟᱜ ᱠᱷᱚᱱ ᱥᱩᱨᱮᱥ ᱢᱩᱨᱢᱩ ᱡᱚᱱᱢᱚᱜ ᱯᱮ, ᱟᱨ ᱥᱩᱨᱮᱥ ᱢᱩᱨᱢᱩ ᱩᱱ ᱦᱤᱞᱳᱜ ᱜᱮ ᱡᱤᱛᱟᱹᱜᱼᱟ ᱡᱟᱦᱟᱸ ᱛᱤᱥ ᱦᱤᱞᱳᱜ ᱟᱯᱮ ᱮᱞᱟᱠᱟ ᱠᱷᱚᱱ ᱱᱚᱣᱟ ᱠᱚ ᱡᱤᱱᱤᱥ ᱦᱟᱺᱰᱤ ᱯᱟᱹᱨᱣᱟᱹ ᱢᱮᱞᱟ ᱴᱷᱮᱞᱟ ᱵᱚᱱᱫᱚᱜᱼᱟ᱾ ᱟᱪᱪᱷᱟ, ᱡᱟᱦᱟᱸ ᱞᱮᱠᱟ ᱚᱲᱟᱜ ᱠᱚ ᱡᱩᱸᱰᱤᱭᱟᱜ ᱛᱟᱢᱟ, ᱱᱚᱣᱟ ᱤᱫᱤ ᱠᱟᱛᱮ ᱱᱟᱦᱟᱜ ᱟᱢ ᱪᱮᱫ ᱮᱢ ᱢᱮᱱ ᱠᱮᱭᱟ ᱡᱮ ᱟᱹᱠᱷᱤᱨ ᱪᱮᱫᱟᱜ ᱟᱢ ᱪᱮᱫᱟᱜ ᱠᱚ, ᱢᱚᱛᱞᱚᱵ, ᱟᱢ ᱪᱷᱟᱹᱛᱤ ᱥᱮ ᱟᱢ ᱱᱩᱠᱥᱟᱱ ᱯᱚᱦᱚᱸᱪᱟᱣ ᱨᱮᱱᱟᱜ ᱩᱫᱽᱫᱮᱥᱭᱚ ᱱᱩᱠᱩ ᱪᱮᱫ ᱢᱮᱱᱟᱜ ᱟᱠᱟᱫ ᱛᱟᱠᱚᱣᱟ? ᱱᱚᱣᱟ ᱫᱚ ᱱᱩᱠᱩ ᱠᱚ ᱢᱮᱱᱮᱫ ᱠᱟᱱ ᱛᱟᱦᱮᱱᱟ ᱵᱚᱛᱚᱨ ᱦᱚᱪᱚᱭᱮᱭᱟᱵᱚᱱ ᱯᱟᱥᱮᱡ, ᱠᱟᱨᱚᱱ ᱜᱮ ᱱᱚᱝᱠᱟᱱ ᱜᱮ 21 ᱥᱚᱛᱟᱵᱫᱤ ᱨᱮᱱᱟᱜ ᱱᱚᱣᱟ ᱜᱮ ᱟᱱᱫᱳᱞᱚᱱ ᱧᱮᱞ ᱮᱱᱟ ᱠᱤ ᱵᱚᱞᱮ ᱯᱩᱨᱟᱹ ᱥᱟᱱᱛᱟᱲ ᱥᱚᱢᱟᱡᱽ ᱨᱮ ᱯᱨᱚᱵᱷᱟᱵᱽ ᱯᱟᱲᱟᱣ ᱮᱱᱟ ᱟᱨ ᱯᱩᱨᱟᱹ ᱜᱚᱴᱟ ᱜᱮ ᱱᱚᱣᱟ ᱨᱮ 80% ᱞᱟᱜᱽᱵᱷᱟᱜᱽ ᱵᱚᱱᱫ ᱮᱱᱟ, ᱧᱮᱞ ᱮᱱᱟ᱾ ᱛᱚ ᱠᱷᱟᱹᱞᱤ ᱠᱚ ᱢᱮᱱᱮᱫ ᱠᱟᱱᱟ ᱠᱚ ᱵᱟᱜᱽᱫᱷᱟᱨᱟ ᱨᱮ ᱢᱤᱫᱴᱮᱱ ᱠᱚᱲᱟ ᱱᱚᱣᱟᱭ ᱵᱚᱱᱫ ᱫᱟᱲᱮᱭᱟᱜ ᱠᱟᱱᱟ, ᱛᱚ ᱜᱟᱯᱟ ᱫᱤᱱ ᱨᱮ ᱯᱩᱨᱟᱹ ᱥᱚᱢᱟᱡᱽ ᱨᱮ ᱱᱚᱣᱟ ᱟᱥᱟᱨ ᱯᱟᱲᱟᱜᱼᱟ᱾ ᱛᱚ ᱠᱟᱹᱦᱤ ᱱᱟ ᱠᱟᱹᱦᱤ ᱩᱱᱠᱩ ᱱᱚᱣᱟ ᱵᱚᱛᱚᱨ ᱨᱮ ᱞᱟᱜᱟᱣ ᱠᱚᱣᱟᱭ, ᱡᱚ ᱟᱥᱟᱢᱟᱡᱤᱠ ᱛᱚᱛᱛᱣᱚ ᱠᱟᱱᱟ ᱠᱚ, ᱩᱱᱠᱩ ᱱᱚᱣᱟ ᱠᱚ ᱚᱱᱩᱵᱷᱚᱵ ᱠᱮᱫᱟ ᱠᱤ ᱵᱚᱞᱮ ᱟᱜᱟᱨ ᱱᱩᱭ ᱱᱚᱰᱮ ᱵᱟᱧᱪᱟᱣᱮ ᱛᱟᱦᱮᱱᱟ ᱭᱟ ᱱᱩᱭ ᱱᱚᱣᱟ ᱵᱟᱵᱚᱱ ᱵᱚᱛᱚᱨ ᱦᱚᱪᱚᱭᱮᱭᱟ, ᱛᱚ ᱱᱚᱣᱟ ᱯᱩᱨᱟᱹ ᱡᱚᱱ ᱟᱱᱫᱳᱞᱚᱱ ᱜᱟᱯᱟ ᱫᱤᱱ ᱯᱩᱨᱟᱹ ᱥᱚᱢᱟᱡᱽ ᱨᱮ ᱯᱚᱨᱤᱵᱚᱨᱛᱚᱱ ᱦᱤᱡᱩᱜᱼᱟ᱾ ᱟᱨ ᱧᱮᱞᱚᱜ ᱠᱟᱱ ᱛᱟᱦᱮᱱᱟ᱾ ᱛᱚ ᱱᱚᱣᱟ ᱫᱚ ᱩᱱᱠᱩ ᱮᱠ ᱢᱚᱠᱥᱚᱫ ᱛᱟᱦᱮᱸ ᱠᱟᱱᱟ, ᱟᱵᱚ ᱤᱧ ᱵᱚᱛᱚᱨ ᱦᱚᱪᱚᱧ ᱞᱟᱹᱜᱤᱫ ᱭᱟ ᱤᱧ ᱜᱚᱡᱮᱧ ᱞᱟᱹᱜᱤᱫ ᱭᱟ ᱯᱩᱨᱟᱹ ᱯᱚᱨᱤᱵᱟᱨ ᱯᱷᱮᱢᱤᱞᱤ ᱨᱟᱯᱟᱜ ᱠᱚ ᱞᱟᱹᱜᱤᱫ᱾ ᱛᱚ ᱱᱚᱣᱟ ᱡᱟᱦᱟᱸ ᱜᱷᱚᱴᱱᱟ ᱦᱩᱭᱱᱟ ᱫᱟᱫᱟ, ᱱᱚᱰᱮ ᱠᱚ ᱡᱩᱸᱰᱤᱭᱮᱫᱟ, ᱡᱮᱨᱮᱫ ᱠᱮᱜᱼᱟ ᱠᱚ ᱱᱚᱣᱟ᱾ ᱛᱚ ᱱᱤᱛᱚᱜ ᱱᱚᱣᱟ ᱵᱟᱫ ᱥᱩᱨᱮᱥ ᱢᱩᱨᱢᱩ ᱵᱚᱛᱚᱨ ᱮᱱᱟ? ᱵᱟ, ᱵᱟ, ᱱᱚᱝᱠᱟᱱ ᱥᱟᱣᱟᱞ ᱜᱮ ᱵᱟᱝ ᱠᱟᱱᱟ᱾ ᱥᱩᱨᱮᱥ ᱢᱩᱨᱢᱩ ᱫᱚ ᱱᱤᱛᱚᱜ ᱦᱟᱨ ᱚᱲᱟᱜ ᱦᱟᱨ ᱯᱚᱨᱤᱵᱟᱨ ᱠᱷᱚᱱᱮ ᱡᱚᱱᱢᱚᱭᱮᱱᱟ᱾ ᱟᱨ ᱛᱮᱦᱮᱧ ᱫᱤᱥᱚᱢ ᱨᱮᱱ ᱦᱚᱲ ᱠᱚ ᱵᱤᱪᱟᱹᱨᱚᱜᱼᱟ᱾ ᱱᱤᱛᱚᱜ ᱩᱱᱠᱩ ᱠᱚ ᱥᱟᱵᱤᱛ, ᱡᱟᱦᱟᱸ ᱥᱳᱥᱟᱞ ᱢᱤᱰᱤᱭᱟ ᱨᱮᱠᱚ ᱫᱷᱟᱢᱠᱟᱣ ᱠᱚ, ᱫᱷᱟᱢᱠᱤ ᱠᱚ ᱮᱢᱚᱜ ᱠᱟᱱ ᱛᱟᱦᱮᱱᱟ, ᱩᱱᱠᱩ ᱠᱚ ᱥᱟᱵᱤᱛ ᱠᱮᱫᱟ᱾ ᱡᱟᱦᱟᱸ ᱥᱳᱥᱟᱞ ᱢᱤᱰᱤᱭᱟ ᱨᱮ ᱜᱟᱞᱤ ᱠᱚ ᱨᱚᱲᱮᱫ ᱠᱟᱱ ᱛᱟᱦᱮᱱᱟ, ᱜᱟᱞᱤ ᱠᱚ ᱮᱢᱚᱜ ᱠᱟᱱ ᱛᱟᱦᱮᱱᱟ, ᱩᱱᱠᱩ ᱠᱚ ᱥᱟᱵᱤᱛ ᱠᱮᱫᱟ᱾ ᱩᱱᱠᱩ ᱦᱚᱲ ᱡᱟᱦᱟᱸᱭ ᱠᱚ ᱢᱮᱱᱮᱫ ᱠᱟᱱ ᱛᱟᱦᱮᱱᱟ ᱞᱮᱯᱷᱴ ᱨᱟᱭᱤᱴ ᱨᱮ ᱚᱠᱚᱭ ᱠᱚ ᱢᱮᱱᱟᱜ ᱠᱚ, ᱩᱱᱠᱩ ᱠᱚ ᱥᱟᱵᱤᱛ ᱠᱮᱫᱟ᱾ ᱡᱟᱦᱟᱸ ᱠᱚ ᱯᱷᱮᱥᱵᱩᱠ ᱨᱮᱠᱚ ᱯᱳᱥᱴᱮᱫ ᱠᱟᱱ ᱛᱟᱦᱮᱱᱟ, ᱩᱱᱠᱩ ᱠᱚ ᱥᱟᱵᱤᱛ ᱠᱮᱫᱟ᱾ ᱡᱟᱦᱟᱸᱭ ᱵᱟᱹᱲᱤᱡ ᱵᱟᱹᱲᱤᱡ ᱠᱚ ᱵᱷᱟᱥᱟ ᱛᱮᱠᱚ ᱨᱚᱲᱮᱫ ᱠᱟᱱ ᱛᱟᱦᱮᱱᱟ᱾ ᱛᱚ ᱱᱩᱠᱩ ᱫᱤᱥᱚᱢ ᱨᱮᱱ ᱦᱚᱲ ᱵᱟᱰᱟᱭ ᱫᱚᱨᱠᱟᱨ ᱠᱟᱱᱟ ᱠᱤ ᱢᱤᱫ ᱫᱤᱱ ᱨᱮ ᱥᱚᱢᱟᱡᱽ ᱵᱤᱨᱳᱫᱷ ᱨᱮ, ᱩᱱᱟᱹᱜ ᱫᱤᱱ ᱥᱚᱢᱟᱡᱽ ᱵᱤᱨᱳᱫᱷ ᱨᱮᱢ ᱨᱚᱲ ᱠᱮᱫᱟ ᱟᱨ ᱢᱤᱫ ᱫᱤᱱ ᱥᱳᱥᱟᱞ ᱢᱤᱰᱤᱭᱟ ᱨᱮ ᱦᱮᱡ ᱠᱟᱛᱮ ᱯᱟᱵᱽᱞᱤᱥᱤᱴᱤ ᱠᱟᱛᱮ ᱫᱚ ᱥᱚᱢᱟᱡᱽ ᱵᱟᱝ ᱵᱟᱧᱪᱟᱜᱼᱟ᱾ ᱩᱱᱠᱩ ᱠᱚ ᱥᱟᱵᱤᱛ ᱠᱮᱫᱟ, ᱛᱮᱦᱮᱧ ᱫᱤᱥᱚᱢ ᱨᱮᱱ ᱦᱚᱲ ᱠᱚ ᱵᱟᱰᱟᱭ ᱠᱮᱫᱟ ᱱᱚᱣᱟ ᱥᱚᱲᱭᱚᱱᱛᱨᱚ ᱚᱠᱚᱭ ᱨᱟᱪᱟᱣ ᱠᱟᱫᱟ, ᱱᱚᱣᱟ ᱫᱚ ᱵᱟᱰᱟᱭ ᱫᱚᱨᱠᱟᱨ ᱠᱟᱱᱟ᱾ ᱟᱨ ᱱᱚᱣᱟ ᱦᱚᱸ ᱵᱟᱰᱟᱭ ᱫᱚᱨᱠᱟᱨ ᱠᱟᱱᱟ ᱠᱤ ᱵᱚᱞᱮ ᱚᱠᱚᱭ ᱨᱚᱲᱮᱫ ᱠᱟᱱ ᱛᱟᱦᱮᱱᱟ ᱤᱧ ᱵᱤᱨᱳᱫᱷ ᱨᱮ, ᱱᱚᱣᱟ ᱠᱚ ᱟᱯᱮ ᱫᱤᱥᱚᱢ ᱨᱮᱱ ᱦᱚᱲ ᱵᱤᱪᱟᱹᱨᱚᱜ ᱯᱮ ᱠᱤ, ᱟᱨ ᱱᱚᱣᱟ ᱦᱚᱸ ᱵᱤᱪᱟᱹᱨᱚᱜ ᱯᱮ ᱠᱤ ᱟᱯᱮ ᱞᱟᱹᱜᱤᱫ ᱫᱚ ᱪᱮᱫ ᱢᱟᱨᱟᱝᱟ᱾ ᱛᱮᱦᱮᱧ ᱩᱱᱠᱩ ᱠᱚ ᱟᱵᱚᱨᱮᱱ ᱵᱤᱨᱳᱫᱷᱤ ᱭᱟ ᱡᱟᱦᱟᱸ ᱥᱚᱢᱟᱡᱽ ᱵᱤᱨᱳᱫᱷᱤ ᱠᱚ ᱨᱚᱲᱮᱫ ᱠᱟᱱᱟ, ᱩᱱᱠᱩ ᱞᱟᱹᱜᱤᱫ ᱫᱚ ᱡᱟᱛᱨᱟ, ᱰᱨᱟᱢᱟ, ᱚᱨᱠᱮᱥᱴᱨᱟ, ᱢᱮᱞᱟ ᱴᱷᱮᱞᱟ ᱢᱟᱨᱟᱝ ᱮᱱᱟ᱾ ᱢᱮᱱᱠᱷᱟᱱ ᱟᱵᱚ ᱵᱚᱱ ᱨᱚᱲᱮᱫ ᱠᱟᱱᱟ, ᱟᱵᱚ ᱞᱟᱹᱜᱤᱫ ᱫᱚ ᱥᱚᱢᱟᱡᱽ ᱢᱟᱨᱟᱝᱟ, ᱥᱚᱢᱟᱡᱽ ᱨᱮᱱ ᱜᱤᱫᱽᱨᱟᱹ ᱠᱚ ᱢᱟᱨᱟᱝᱟ, ᱠᱚᱲᱟ ᱠᱩᱲᱤ ᱠᱚ ᱢᱟᱨᱟᱝᱟ, ᱦᱟᱥᱟ ᱵᱷᱟᱥᱟ, ᱤᱡᱽᱡᱚᱛ ᱟᱵᱟᱫᱤ, ᱨᱳᱡᱽᱜᱟᱨ ᱢᱟᱨᱟᱝᱟ᱾ ᱟᱫᱚ ᱟᱵᱚᱣᱟᱜ ᱟᱱᱫᱳᱞᱚᱱ ᱠᱚᱪᱞᱟᱣ ᱞᱟᱹᱜᱤᱫ ᱛᱮ ᱛᱤᱥ ᱜᱮ ᱱᱩᱠᱩ ᱠᱨᱤᱢᱤᱱᱟᱞ ᱢᱟᱭᱤᱱᱰᱥᱮᱴ ᱵᱟᱠᱚ ᱪᱟᱦᱟᱜ ᱠᱟᱱᱟ ᱠᱤ ᱵᱚᱞᱮ ᱟᱵᱚᱣᱟᱜ ᱟᱹᱫᱤᱵᱟᱹᱥᱤ ᱥᱚᱢᱟᱡᱽ ᱩᱱᱱᱚᱛᱤ ᱵᱤᱠᱟᱥ ᱦᱩᱭᱩᱜ ᱢᱟ᱾ ᱟᱫᱚ ᱱᱚᱣᱟ ᱰᱨᱟᱱᱮ ᱥᱮ ᱫᱷᱟᱢᱠᱟᱱᱮ ᱥᱮ ᱡᱟᱞᱟᱱᱮ ᱥᱮ ᱦᱟᱢ ᱞᱳᱜ ᱰᱟᱨᱱᱮ ᱣᱟᱞᱟ ᱱᱟᱦᱤ ᱦᱮ, ᱵᱟᱵᱚᱱ ᱵᱚᱛᱚᱨᱚᱜᱼᱟ᱾ ᱤᱧ ᱥᱟᱶᱛᱮ ᱵᱟᱲᱟᱭ ᱫᱤᱥᱚᱢ ᱨᱮᱱ ᱦᱚᱲ ᱢᱮᱱᱟᱜ ᱠᱚᱣᱟ, ᱟᱹᱛᱩ ᱨᱮᱱ ᱦᱚᱲ ᱢᱮᱱᱟᱜ ᱠᱚᱣᱟ, ᱛᱮᱦᱮᱧ ᱠᱚ ᱦᱮᱡ ᱮᱱᱟ᱾ ᱟᱹᱫᱤᱵᱟᱹᱥᱤ ᱠᱚᱣᱟᱜ ᱮᱠᱛᱟ ᱨᱮᱱᱟᱜ ᱯᱚᱨᱤᱪᱚᱭ ᱠᱚ ᱩᱫᱩᱜ ᱠᱮᱫᱟ᱾ ᱜᱚᱰᱰᱟ, ᱯᱟᱹᱠᱩᱲ, ᱥᱟᱦᱮᱵᱽᱜᱚᱸᱡᱽ ᱠᱷᱚᱱ ᱦᱚᱲ ᱠᱚ ᱦᱤᱡᱩᱜ ᱠᱟᱱᱟ, ᱯᱷᱳᱱ ᱠᱟᱱᱟ ᱠᱚ᱾ ᱛᱚ ᱟᱹᱰᱤ ᱥᱟᱨᱦᱟᱣ ᱥᱟᱶᱛᱮ ᱱᱚᱣᱟ ᱜᱤᱧ ᱟᱹᱭᱠᱟᱹᱣᱟ ᱠᱤ ᱵᱚᱞᱮ ᱫᱤᱥᱚᱢ ᱦᱚᱲ ᱱᱚᱣᱟ ᱵᱤᱪᱟᱹᱨᱚᱜ ᱞᱟᱹᱜᱤᱫ ᱛᱮ ᱟᱞᱮ ᱞᱮᱠᱟᱱ ᱥᱟᱶᱛᱟ ᱥᱩᱥᱟᱹᱨᱤᱭᱟᱹ, ᱟᱯᱮ ᱞᱮᱠᱟᱱ ᱟᱵᱚ ᱞᱮᱠᱟ ᱥᱚᱢᱟᱡᱽ ᱨᱮ ᱨᱚᱲ ᱞᱟᱹᱜᱤᱫ ᱫᱚ ᱚᱱᱟ ᱯᱚᱨᱤᱱᱟᱢ ᱫᱚ ᱪᱮᱫ? ᱱᱚᱣᱟ ᱚᱲᱟᱜ ᱡᱩᱸᱰᱤ ᱭᱟ ᱰᱨᱟᱱᱟ ᱫᱷᱟᱢᱠᱟᱱᱟ᱾ ᱛᱚ ᱠᱟᱹᱦᱤ ᱱᱟ ᱱᱩᱠᱩ ᱫᱚ ᱟᱵᱚ ᱥᱚᱢᱟᱡᱽ ᱨᱮᱱ ᱠᱟᱱ ᱜᱮᱭᱟ ᱠᱚ, ᱟᱵᱚ ᱥᱚᱢᱟᱡᱽ ᱤᱨᱜᱤᱫ ᱨᱮᱱ ᱠᱟᱱ ᱜᱮᱭᱟ ᱠᱚ, ᱛᱟᱠᱤ ᱩᱱᱠᱩ ᱯᱩᱨᱟᱹ ᱯᱞᱟᱱᱤᱝ ᱠᱟᱛᱮ ᱱᱚᱣᱟ ᱠᱚ ᱡᱩᱸᱰᱤ ᱠᱟᱫᱟ᱾ ᱛᱮᱦᱮᱧ ᱢᱟᱨᱥᱟᱞ ᱵᱮᱱᱟᱣ ᱠᱟᱛᱮ ᱠᱚ ᱡᱩᱸᱰᱤ ᱠᱟᱫᱟ, ᱦᱟᱸᱰᱮ ᱵᱟᱹᱞᱴᱤ ᱠᱚ ᱵᱟᱹᱜᱤ ᱦᱚᱴᱚ ᱠᱟᱫᱟ, ᱫᱤᱭᱮ ᱥᱩᱱᱩᱢ ᱤᱭᱟᱹ ᱵᱟᱹᱞᱴᱤ ᱨᱮ ᱛᱷᱚᱲᱟ ᱜᱟᱱ ᱥᱩᱱᱩᱢ ᱠᱚ ᱵᱟᱹᱜᱤ ᱦᱚᱴᱚ ᱠᱟᱫᱟ, ᱢᱚᱜᱽ ᱠᱚ ᱵᱟᱹᱜᱤ ᱦᱚᱴᱚ ᱠᱟᱫᱟ᱾ ᱱᱚᱣᱟ ᱫᱚ ᱯᱩᱨᱟᱹ ᱯᱞᱟᱱᱤᱝ ᱠᱮ ᱥᱟᱛᱷ ᱟᱹᱫᱤᱵᱟᱹᱥᱤ ᱪᱟᱵᱟ ᱠᱚ ᱞᱟᱹᱜᱤᱫ ᱱᱚᱣᱟ ᱢᱤᱫᱴᱟᱝ ᱥᱚᱲᱭᱚᱱᱛᱨᱚ ᱠᱟᱱᱟ᱾ ᱥᱚᱨᱠᱟᱨ ᱟᱨ ᱯᱨᱚᱥᱟᱥᱚᱱ ᱴᱷᱮᱱ ᱠᱷᱚᱱ ᱪᱮᱫ ᱮᱢ ᱢᱮᱱᱟ ᱱᱚᱣᱟ ᱜᱷᱚᱴᱱᱟ ᱤᱫᱤ ᱠᱟᱛᱮ, ᱥᱮ ᱡᱟᱦᱟᱸ ᱞᱮᱠᱟ ᱱᱚᱣᱟ ᱜᱷᱚᱴᱱᱟ ᱜᱷᱟᱴᱟᱣ ᱮᱱᱟ, ᱱᱚᱣᱟ ᱟᱢ ᱱᱮᱭᱟᱭ ᱞᱟᱹᱜᱤᱫ ᱛᱮ ᱥᱚᱨᱠᱟᱨ ᱴᱷᱮᱱ ᱪᱮᱫ ᱟᱣᱟᱡᱽ ᱮᱢ ᱩᱴᱷᱟᱹᱣᱟ ᱥᱮ ᱵᱟᱢ ᱩᱴᱷᱟᱹᱣᱟ? ᱡᱟᱹᱨᱩᱲ, ᱱᱚᱣᱟ ᱯᱩᱨᱟᱹ ᱟᱵᱚ ᱥᱚᱢᱟᱡᱽ ᱠᱷᱚᱱ ᱟᱣᱟᱡᱽ ᱵᱚᱱ ᱩᱴᱷᱟᱹᱣᱟ, ᱢᱮᱱᱠᱷᱟᱱ ᱱᱚᱣᱟ ᱧᱮᱞᱚᱜ ᱠᱟᱱᱟ ᱠᱟᱹᱦᱤ ᱱᱟ ᱠᱟᱹᱦᱤ ᱥᱟᱥᱚᱱ ᱯᱨᱚᱥᱟᱥᱚᱱ ᱦᱚᱸ ᱱᱚᱣᱟ ᱨᱮ ᱥᱟᱰᱮᱜᱷᱟᱴ ᱢᱮᱱᱟᱜ ᱛᱟᱠᱚᱣᱟ, ᱢᱤᱞᱤ ᱵᱷᱚᱜᱚᱛ ᱢᱮᱱᱟᱜ ᱛᱟᱠᱚᱣᱟ᱾ ᱪᱮᱫᱟᱜ ᱥᱮ ᱯᱨᱚᱥᱟᱥᱚᱱ ᱦᱚᱸ ᱮᱠᱥᱮᱱ ᱩᱱᱟᱹᱜ ᱵᱟᱠᱚ ᱦᱟᱛᱟᱣᱮᱫ ᱠᱟᱱᱟ᱾ ᱟᱨ ᱵᱟᱰᱟᱭᱟᱠᱚ ᱠᱤ ᱟᱹᱫᱤᱵᱟᱹᱥᱤ ᱫᱚ, ᱤᱧ ᱢᱚᱛᱚ ᱫᱚ ᱵᱟᱝ, ᱤᱧ ᱵᱟᱰᱟᱭᱟ ᱠᱤ ᱢᱤᱫᱴᱮᱱ ᱜᱤᱫᱽᱨᱟᱹ ᱠᱚ ᱨᱮᱯ ᱞᱟᱭ ᱠᱟᱱ ᱨᱮᱦᱚᱸ ᱩᱱᱠᱩ ᱫᱚ ᱯᱨᱚᱥᱟᱥᱚᱱ ᱫᱚ ᱮᱠᱥᱮᱱ ᱫᱚ ᱵᱟᱠᱚ ᱦᱟᱛᱟᱣᱟ᱾ ᱟᱫᱚ ᱱᱚᱣᱟ ᱢᱟ ᱤᱧ ᱠᱟᱹᱱᱟᱹᱧ, ᱪᱮᱫᱟᱜ ᱥᱮ ᱟᱵᱚ ᱞᱮᱠᱟᱱ ᱦᱚᱲ ᱜᱮᱵᱚᱱ ᱨᱚᱲᱟ, ᱛᱚ ᱟᱵᱚ ᱜᱮ ᱩᱯᱚᱨ ᱜᱮ ᱮᱴᱮᱠ ᱦᱩᱭᱩᱜᱼᱟ, ᱛᱚ ᱩᱱᱠᱩ ᱫᱚ ᱵᱟᱠᱚ ᱜᱚᱲᱚᱜᱼᱟ᱾ ᱠᱟᱨᱚᱱ ᱠᱚ ᱵᱟᱰᱟᱭᱟ ᱠᱤ ᱱᱩᱭ ᱨᱚᱲ ᱞᱮᱠᱷᱟᱱ, ᱱᱩᱭ ᱦᱚᱲᱮ ᱡᱟᱜᱣᱟᱨ ᱞᱮᱠᱚ ᱠᱷᱟᱱ ᱫᱚ ᱟᱹᱫᱤᱵᱟᱹᱥᱤ ᱠᱷᱚᱱ ᱟᱨ ᱥᱩᱨᱮᱥ ᱢᱩᱨᱢᱩ ᱠᱚ ᱡᱚᱱᱢᱚᱜᱼᱟ ᱟᱨ ᱠᱚ ᱨᱚᱲᱟ᱾ ᱛᱚ ᱥᱟᱥᱚᱱ ᱟᱨ ᱯᱨᱚᱥᱟᱥᱚᱱ ᱠᱟᱹᱵᱷᱤ ᱵᱟᱠᱚ ᱪᱟᱦᱛᱚᱜ ᱠᱟᱱᱟ ᱠᱤ ᱟᱹᱫᱤᱵᱟᱹᱥᱤ ᱠᱚ ᱵᱟᱧᱪᱟᱜ ᱢᱟ, ᱟᱹᱫᱤᱵᱟᱹᱥᱤᱭᱟᱜ ᱵᱤᱠᱟᱥ ᱦᱩᱭᱩᱜ ᱢᱟ᱾ ᱛᱚ ᱩᱢᱤᱫ ᱦᱚᱸ ᱵᱟᱹᱧ ᱫᱚᱦᱚᱭᱮᱫ ᱠᱟᱱᱟ, ᱢᱮᱱᱠᱷᱟᱱ ᱵᱤᱥᱣᱟᱥ ᱢᱮᱱᱟᱜ ᱛᱤᱧᱟᱹ ᱞᱳᱠᱛᱚᱱᱛᱨᱚ ᱟᱨ ᱥᱚᱝᱵᱤᱫᱷᱟᱱ ᱨᱮ ᱡᱟᱹᱨᱩᱲ ᱱᱮᱭᱟᱭ ᱤᱧ ᱧᱟᱢᱟ ᱢᱮᱱᱛᱮ᱾ ᱟᱪᱪᱷᱟ, ᱱᱚᱣᱟ ᱚᱲᱟᱜ ᱠᱚ ᱡᱮᱨᱮᱫ ᱛᱟᱢᱟ, ᱟᱢ ᱡᱟᱦᱟᱸ ᱪᱮᱛᱟᱱ ᱨᱮ ᱰᱟᱣᱩᱴ ᱫᱟ ᱡᱮ ᱵᱚᱞᱮ ᱱᱩᱭ ᱦᱚᱲ ᱦᱩᱭ ᱫᱟᱲᱮᱭᱟᱜᱼᱟ, ᱱᱩᱠᱩ ᱠᱚ ᱦᱩᱭ ᱫᱟᱲᱮᱭᱟᱜᱼᱟ, ᱡᱟᱦᱟᱸ ᱪᱮᱛᱟᱱ ᱨᱮ ᱟᱢ ᱥᱟᱠ? ᱥᱟᱠ ᱢᱟ ᱢᱮᱱᱟᱜ ᱜᱮ, ᱡᱟᱦᱟᱸᱭ ᱫᱷᱟᱢᱠᱤ ᱠᱚ ᱮᱢᱚᱜ ᱠᱟᱱ ᱛᱟᱦᱮᱱᱟ ᱥᱳᱥᱟᱞ ᱢᱤᱰᱤᱭᱟ ᱢᱟᱫᱽᱫᱷᱚᱢ ᱛᱮ, ᱩᱱᱠᱩ ᱜᱮ ᱥᱟᱠ ᱠᱚ, ᱡᱟᱦᱟᱸ ᱠᱚᱞ ᱨᱮᱠᱚᱨᱰᱤᱝ ᱠᱚ ᱢᱮᱱᱟᱜ, ᱫᱷᱟᱢᱠᱤ ᱠᱚ ᱮᱢ ᱠᱟᱫᱤᱧᱟ, ᱩᱱᱠᱩ ᱜᱮ, ᱩᱱᱠᱩ ᱨᱮᱜᱮ ᱤᱭᱟᱹ᱾ ᱟᱫᱚ ᱤᱧ ᱦᱚᱸᱧ ᱱᱮᱦᱚᱨᱚᱜ ᱠᱟᱱᱟ ᱠᱤ ᱵᱚᱞᱮ ᱡᱟᱹᱨᱩᱲ ᱚᱱᱟ ᱵᱚᱱ ᱥᱟᱨᱵᱚᱡᱚᱱᱤᱠ, ᱱᱤᱛᱚᱜ ᱚᱱᱟ ᱥᱚᱢᱚᱭ ᱦᱮᱡ ᱮᱱᱟ᱾ ᱟᱨ ᱱᱚᱣᱟ ᱜᱷᱚᱴᱱᱟ ᱱᱤᱛᱚᱜ ᱵᱟᱲᱟᱭ ᱠᱟᱛᱮ ᱯᱨᱚᱥᱟᱥᱚᱱ ᱱᱚᱰᱮ ᱟᱢᱟᱜ ᱚᱲᱟᱜ ᱠᱚ ᱦᱮᱡ ᱞᱮᱱᱟ ᱥᱮ ᱵᱟᱝ? ᱦᱮᱸ, ᱯᱨᱚᱥᱟᱥᱚᱱ ᱠᱚ ᱦᱮᱡ ᱞᱮᱱᱟ, ᱨᱤᱯᱳᱨᱴ ᱠᱚ ᱦᱟᱛᱟᱣ ᱤᱫᱤ ᱠᱮᱫᱟ, ᱯᱷᱤᱨ ᱠᱚ ᱟᱠᱚ ᱠᱚ ᱢᱮᱱ ᱠᱮᱫᱟ ᱠᱤ ᱵᱚᱞᱮ ᱟᱯᱮ ᱪᱟᱞᱟᱜ ᱯᱮ, ᱮᱯᱞᱤᱠᱮᱥᱚᱱ ᱡᱚᱢᱟ ᱦᱚᱴᱚ ᱠᱟᱯᱮ, ᱠᱮᱥ ᱦᱚᱴᱚ ᱠᱟᱯᱮ᱾ ᱛᱚ ᱩᱱᱠᱩ ᱡᱟᱸᱪ ᱞᱟᱹᱜᱤᱫ ᱤᱱᱠᱩᱣᱟᱭᱨᱤ ᱴᱤᱢ ᱠᱚ ᱵᱮᱴᱷᱟᱣ ᱠᱚᱣᱟ, ᱠᱚ ᱠᱩᱞ ᱠᱚᱣᱟ᱾ ᱛᱚ ᱱᱚᱣᱟ ᱡᱟᱸᱪ ᱞᱟᱹᱜᱤᱫ ᱯᱩᱞᱤᱥ ᱯᱨᱚᱥᱟᱥᱚᱱ ᱴᱷᱮᱱ ᱱᱤᱛᱚᱜ ᱪᱟᱞᱟᱜ ᱦᱩᱭᱩᱜᱼᱟ? ᱦᱮᱸ, ᱱᱤᱛᱚᱜ ᱵᱚᱱ ᱪᱟᱞᱟᱜᱼᱟ᱾ ᱴᱷᱤᱠ, ᱟᱭᱢᱟ ᱥᱟᱨᱦᱟᱣ᱾ ᱟᱹᱰᱤ ᱟᱭᱢᱟ ᱥᱟᱨᱦᱟᱣ᱾ ᱟᱪᱪᱷᱟ, ᱯᱳᱭᱞᱳ ᱨᱮ ᱟᱵᱮᱱᱟᱜ ᱩᱯᱨᱩᱢ ᱵᱮᱱ ᱞᱟᱹᱭ ᱠᱮᱭᱟ? ᱧᱩᱛᱩᱢ ᱵᱚᱞᱮ? ᱧᱩᱛᱩᱢ᱾ ᱤᱧᱟᱹᱜ ᱧᱩᱛᱩᱢ ᱫᱚ ᱞᱚᱠᱠᱷᱤᱢᱩᱱᱤ ᱢᱩᱨᱢᱩ᱾ ᱟᱨ ᱥᱩᱨᱮᱥ ᱢᱩᱨᱢᱩ ᱨᱮᱱ ᱫᱚ ᱟᱵᱮᱱ ᱫᱚ ᱚᱠᱚᱭ? ᱥᱩᱨᱮᱥ ᱢᱩᱨᱢᱩ ᱫᱚ ᱤᱧ ᱵᱚᱠᱚᱛ ᱠᱚᱲᱟ ᱠᱟᱱᱟᱭ᱾ ᱟᱪᱪᱷᱟ, ᱡᱟᱦᱟᱸ ᱱᱚᱣᱟ ᱚᱲᱟᱜ ᱠᱚ ᱡᱩᱸᱰᱤᱭᱟᱫᱟ ᱦᱟᱸᱜ, ᱱᱚᱣᱟ ᱚᱲᱟᱜ ᱡᱩᱸᱰᱤ ᱥᱚᱢᱚᱭ ᱚᱠᱟᱨᱮᱢ ᱛᱟᱦᱮᱸ ᱠᱟᱱᱟ ᱟᱢ? ᱤᱧ ᱫᱚ ᱱᱚᱰᱮ ᱜᱤᱧ ᱜᱤᱛᱤᱡ ᱠᱟᱱ ᱛᱟᱦᱮᱱᱟ᱾ ᱟᱨ ᱵᱟᱢ ᱵᱩᱡᱷᱟᱹᱣ ᱞᱮᱫᱟ ᱡᱮ ᱱᱚᱰᱮ ᱡᱟᱦᱟᱱᱟᱜ ᱱᱚᱝᱠᱟᱱ ᱜᱷᱚᱴᱱᱟ ᱦᱩᱭᱩᱜ ᱞᱟᱹᱜᱤᱫ? ᱞᱟᱦᱟ ᱫᱚ ᱪᱤᱠᱟᱢ ᱵᱩᱡᱷᱟᱹᱣ ᱫᱟᱲᱮᱭᱟᱜᱼᱟ ᱮᱱᱛᱮ? ᱵᱟᱹᱧ ᱵᱩᱡᱷᱟᱹᱣ ᱫᱟᱲᱮᱭᱟᱫᱟ ᱵᱚᱞᱮ ᱱᱚᱰᱮ ᱦᱟᱸᱜ ᱱᱚᱝᱠᱟ ᱜᱷᱚᱴᱚᱱᱟ ᱦᱩᱭᱩᱜᱼᱟ ᱢᱮᱱᱛᱮ᱾ ᱡᱚᱠᱷᱚᱱ ᱥᱩᱱᱩᱢ ᱠᱚᱠᱚ ᱟᱨᱮᱡ ᱟᱜ ᱠᱟᱱᱟ ᱛᱚᱠᱷᱚᱱ? ᱛᱚᱠᱷᱚᱱ ᱠᱚ ᱟᱨᱮᱡ ᱮᱫᱟ, ᱯᱩᱨᱟᱹ ᱠᱚ ᱟᱨᱮᱡ ᱵᱷᱤᱡᱟᱹᱣ ᱠᱮᱫᱟ᱾ ᱡᱚᱠᱷᱚᱱ ᱯᱟᱹᱥᱤᱨᱟᱹᱧ ᱠᱟᱱᱟ ᱤᱧ, ᱢᱮᱫᱦᱟ ᱠᱚᱨᱮ ᱥᱮ ᱛᱤ ᱠᱚᱨᱮ ᱯᱟᱹᱥᱤᱨᱟᱹᱧ ᱠᱟᱱᱟ, ᱟᱫᱚᱧ ᱢᱮᱱᱫᱟ, "ᱪᱮᱫ ᱠᱚ ᱟᱨᱮᱡ ᱮᱫᱟ, ᱪᱮᱫ ᱫᱟᱜ ᱵᱚᱞᱮ ᱯᱟᱹᱥᱤᱨᱟᱹᱧ ᱠᱟᱱᱟ?" ᱛᱚᱠᱷᱚᱱᱤᱧ ᱮᱵᱷᱮᱱ ᱮᱱᱟ ᱤᱧ, ᱧᱮᱞᱮᱫ ᱠᱟᱹᱱᱟᱹᱧ ᱫᱤᱭᱟᱹ ᱥᱩᱱᱩᱢ ᱠᱚ ᱥᱚᱭᱮᱧ ᱠᱟᱱ, ᱯᱩᱨᱟᱹ ᱠᱟᱡᱟᱠ ᱥᱚᱭᱮ ᱠᱟᱱᱟ, ᱥᱚᱭᱮᱧ ᱠᱟᱱᱟ ᱟᱨ ᱤᱧ ᱯᱟᱹᱥᱤᱨᱟᱹᱧ ᱠᱟᱱ᱾ ᱚᱱᱮᱧ ᱧᱤᱨ ᱩᱰᱩᱠ ᱮᱱᱟ, ᱚᱱᱮᱧ ᱞᱟᱹᱭ ᱟᱠᱚ ᱠᱟᱱ, ᱵᱚᱞᱮ ᱥᱩᱨᱮᱥᱤᱧ ᱢᱮᱛᱟᱭ ᱠᱟᱱᱟ, "ᱵᱮᱨᱮᱫ ᱢᱮ, ᱵᱮᱨᱮᱫ ᱢᱮ, ᱚᱲᱟᱜ ᱠᱚ ᱡᱩᱸᱰᱤ ᱛᱟᱵᱚᱱ ᱠᱟᱱᱟ, ᱫᱤᱭᱟᱹ ᱥᱩᱱᱩᱢ ᱠᱚ ᱫᱩᱞ ᱠᱟᱣᱫᱟ, ᱡᱩᱸᱰᱤᱭᱮᱫᱟ ᱠᱚ, ᱡᱩᱸᱰᱤᱭᱮᱫᱟ ᱠᱚ᱾" ᱩᱱᱤᱧ ᱦᱚᱦᱚᱣᱟᱫᱮᱭᱟ, ᱜᱚᱜᱚ ᱛᱟᱹᱠᱤᱱᱤᱧ ᱦᱚᱦᱚᱣᱟᱫ ᱠᱤᱱᱟᱹ᱾ ᱚᱱᱮ ᱟᱞᱮ ᱠᱩᱞᱦᱤ ᱥᱮᱫ ᱞᱮ ᱩᱰᱩᱠᱚᱜ, ᱚᱱᱮ ᱟᱞᱮ ᱟᱹᱛᱩ ᱨᱮᱱ ᱦᱚᱲ ᱞᱮ ᱦᱚᱦᱚ ᱟᱠᱚ᱾ ᱚᱱᱟ ᱫᱚ ᱛᱤᱱᱟᱹᱜ ᱚᱠᱛᱚ ᱛᱟᱦᱮᱸ ᱠᱟᱱᱟ? ᱢᱟᱱᱮ ᱴᱟᱭᱤᱢ ᱛᱤᱱᱟᱹᱜ? ᱴᱟᱭᱤᱢ ᱫᱚ ᱛᱟᱦᱮᱸ ᱠᱟᱱᱟ 12 ᱵᱟᱡᱮ, 12:30 ᱵᱟᱡᱮ᱾ ᱧᱤᱫᱟᱹ? ᱟᱨ ᱡᱚᱠᱷᱚᱱ ᱠᱚ ᱤᱭᱟᱹᱭᱮᱫ ᱠᱟᱱ ᱛᱟᱦᱮᱱᱟ, ᱡᱩᱸᱰᱤᱭᱮᱫ ᱠᱟᱱ ᱛᱟᱦᱮᱱᱟ, ᱡᱮᱨᱮᱫ ᱠᱟᱱ ᱛᱟᱦᱮᱱᱟ, ᱩᱱ ᱜᱷᱟᱹᱲᱤᱡ ᱫᱚ ᱟᱢ ᱫᱚ ᱚᱠᱟ ᱥᱮᱫ ᱨᱮᱢ ᱛᱟᱦᱮᱸ ᱞᱮᱱᱟ? ᱤᱧ ᱫᱚ ᱱᱚᱰᱮ ᱜᱤᱧ ᱜᱤᱛᱤᱡ ᱠᱟᱱ ᱛᱟᱦᱮᱱᱟ᱾ ᱦᱟᱱᱛᱮ ᱨᱮ? ᱚᱱᱮ ᱤᱧᱟᱹᱜ ᱫᱮᱭᱟ ᱨᱮ ᱚᱸᱰᱮ ᱤᱭᱟᱹ ᱦᱮᱱᱟᱜ ᱚᱛ ᱨᱮ ᱵᱚᱞᱮ᱾ ᱛᱤᱦᱤᱧ ᱫᱚ ᱥᱤᱵᱨᱟᱛᱤ ᱯᱩᱡᱟᱹ ᱛᱚ᱾ ᱦᱮᱸ, ᱦᱮᱸ᱾ ᱟᱫᱚ ᱦᱚᱞᱟ ᱜᱤᱛᱤᱡ ᱞᱮᱱᱟᱹᱧ ᱵᱚᱞᱮ ᱚᱛ ᱨᱮ, ᱵᱚᱞᱮ ᱥᱤᱵᱨᱟᱛᱤ ᱯᱩᱡᱟᱹ ᱪᱟᱞᱟᱜ ᱤᱭᱟᱹᱛᱮ᱾ ᱜᱚᱜᱚ, ᱟᱢᱟᱜ ᱩᱯᱨᱩᱢ? ᱧᱩᱛᱩᱢ ᱞᱟᱹᱭ ᱛᱟᱢ᱾ ᱧᱩᱛᱩᱢ ᱫᱚ ᱤᱧ ᱫᱚ ᱥᱳᱱᱟᱢᱚᱱᱤ ᱴᱩᱰᱩ᱾ ᱥᱩᱨᱮᱥ ᱨᱮᱱ ᱜᱚᱜᱚ? ᱦᱮᱸ, ᱥᱩᱨᱮᱥ ᱨᱮᱱ ᱟᱡ ᱜᱚᱜᱚ᱾ ᱟᱪᱪᱷᱟ, ᱱᱚᱣᱟ ᱜᱷᱚᱴᱱᱟ ᱤᱫᱤ ᱠᱟᱛᱮ ᱟᱢ ᱪᱮᱫ ᱮᱢ ᱢᱮᱱ ᱠᱮᱭᱟ? ᱱᱚᱣᱟ ᱜᱷᱚᱴᱱᱟ ᱤᱫᱤ ᱠᱟᱛᱮ ᱫᱚ ᱤᱧ ᱫᱚ ᱵᱚᱞᱮ, ᱩᱱᱤ ᱜᱤᱫᱽᱨᱟᱹᱭ ᱦᱚᱦᱚ ᱠᱮᱫᱟ, "ᱵᱮᱨᱮᱫ ᱵᱮᱱ ᱜᱚ, ᱵᱮᱨᱮᱫ ᱯᱮ ᱜᱚ, ᱡᱩᱸᱰᱤᱭᱟᱜ ᱵᱚᱱᱟ ᱠᱚ᱾" ᱟᱹᱞᱤᱧ ᱫᱚ ᱥᱩᱨᱮᱥ ᱛᱟᱹᱞᱤᱧ ᱫᱟᱹᱫᱟᱹᱲ ᱞᱤᱧ ᱫᱷᱩᱨᱟᱹᱣ ᱮᱱᱟ᱾ ᱠᱩᱞᱦᱤ ᱠᱩᱞᱦᱤ ᱛᱮᱞᱤᱧ ᱫᱟᱹᱲ ᱮᱫᱟ, ᱦᱚᱦᱚᱭᱮᱫᱟᱭ, ᱦᱚᱦᱚᱭᱮᱫᱟᱞᱤᱧ ᱵᱟᱱᱟ ᱦᱚᱲ, ᱩᱱᱤ ᱦᱚᱸ ᱦᱚᱦᱚᱭᱮᱫᱟ, "ᱦᱤᱡ ᱯᱮ, ᱢᱟ ᱩᱰᱩᱠᱚᱜ ᱯᱮ, ᱚᱲᱟᱜ ᱠᱚ ᱡᱩᱸᱰᱤᱭᱟᱜ ᱛᱟᱞᱮᱭᱟ, ᱩᱰᱩᱠᱚᱜ ᱯᱮ᱾" ᱤᱧ ᱦᱚᱧ ᱦᱚᱦᱚᱭᱮᱫᱟ, "ᱩᱰᱩᱠᱚᱜ ᱯᱮ ᱦᱳ, ᱡᱩᱸᱰᱤᱭᱮᱫ ᱛᱟᱞᱮ ᱠᱟᱱ ᱠᱚ, ᱚᱲᱟᱜ ᱠᱚ ᱞᱚᱜ ᱠᱟᱱ ᱛᱟᱞᱮᱭᱟ, ᱜᱚᱡ ᱪᱟᱵᱟᱭᱮᱱᱟᱞᱮ, ᱦᱤᱡᱩᱜ ᱯᱮ ᱦᱚᱲ ᱵᱟᱜᱽᱫᱷᱟᱨᱟ ᱨᱮ, ᱦᱤᱡᱩᱜ ᱯᱮ, ᱟᱞᱮ ᱫᱚᱞᱮ ᱜᱚᱡ ᱪᱟᱵᱟᱭᱮᱱᱟ᱾" ᱡᱩᱸᱰᱤᱭᱟᱜ ᱞᱮᱭᱟ ᱠᱚ᱾ ᱡᱩᱸᱰᱤᱭᱟᱜ ᱞᱮᱭᱟ ᱠᱚ᱾ ᱯᱩᱨᱟᱹᱧ ᱨᱟᱜ ᱮᱫᱟ ᱵᱚᱞᱮ, ᱟᱨᱤᱧ ᱦᱚᱦᱚᱭᱮᱫᱟ᱾ ᱯᱩᱨᱟᱹ ᱚᱱᱟ ᱠᱟᱛᱮ ᱠᱚ ᱦᱮᱡ ᱮᱱᱟ ᱠᱚ, ᱦᱚᱦᱚ ᱠᱮᱫᱟᱞᱤᱧ, ᱦᱮᱡ ᱮᱱᱟ ᱠᱚ, ᱟᱨ ᱩᱱᱠᱩ ᱦᱮᱡ ᱠᱟᱛᱮ ᱚᱱᱟ ᱠᱚ ᱟᱨᱮᱡ ᱟᱹᱬᱤᱡ ᱠᱮᱫᱟ᱾ ᱟᱪᱪᱷᱟ, ᱱᱩᱠᱩ ᱯᱮ ᱵᱟᱲᱟᱭ ᱫᱟᱲᱮ ᱠᱚ ᱵᱚᱞᱮ ᱚᱱᱠᱟ ᱯᱮ ᱥᱚᱠ ᱮᱫᱟ ᱵᱚᱞᱮ ᱚᱠᱟ ᱨᱮᱱ ᱠᱚ ᱛᱟᱦᱮᱸ ᱠᱟᱱᱟ ᱚᱱᱟ? ᱵᱟᱝᱜᱮ, ᱵᱟᱞᱮ ᱵᱩᱡᱽ ᱫᱟᱲᱮ ᱠᱚ ᱠᱟᱱᱟ᱾ ᱵᱟᱞᱮ ᱥᱚᱠ ᱫᱟᱲᱮᱭᱟᱜ ᱠᱟᱱᱟ, ᱮᱱᱛᱮ ᱢᱚᱡᱽ ᱜᱮᱠᱚ ᱜᱟᱞᱢᱟᱨᱟᱜᱼᱟ᱾ ᱦᱚᱲ ᱢᱟ ᱚᱱᱠᱟ ᱠᱚ ᱦᱤᱡᱩᱜ ᱟᱠᱚ, ᱟᱭᱢᱟ ᱨᱚᱠᱚᱢ ᱦᱚᱲ ᱟᱞᱮ ᱴᱷᱮᱡ ᱠᱚ ᱦᱤᱡᱩᱜᱼᱟ᱾ ᱟᱭᱢᱟ ᱨᱚᱠᱚᱢ ᱠᱚ ᱦᱤᱡᱩᱜᱼᱟ᱾ ᱪᱮᱫᱟᱜ ᱥᱮ ᱵᱟᱵᱟ ᱦᱚᱸ ᱨᱟᱨᱟᱱᱮ ᱵᱟᱲᱟᱭᱟ᱾ ᱵᱟᱱ ᱢᱟᱨᱟ ᱫᱚ, ᱥᱤᱛᱩᱝ ᱨᱩᱣᱟᱹ ᱫᱚ, ᱪᱮᱫ ᱫᱚ, ᱦᱚᱲ ᱦᱚᱸᱭ ᱨᱟᱱ ᱠᱚᱣᱟ᱾ ᱦᱚᱲ ᱦᱚᱸ ᱵᱚᱞᱮ ᱡᱟᱦᱟᱸᱭ ᱜᱮ ᱵᱚᱞᱮ ᱠᱚ ᱦᱤᱡᱩᱜᱼᱟ, ᱩᱱᱠᱩ ᱜᱮᱭ ᱨᱟᱱ ᱠᱚᱣᱟ᱾ ᱨᱟᱱᱚᱜ ᱞᱟᱹᱜᱤᱫ ᱦᱚᱲ ᱠᱚ ᱦᱤᱡᱩᱜᱼᱟ, ᱢᱮᱱᱟ, "ᱤᱧ ᱫᱚ ᱵᱚᱞᱮ ᱵᱟᱹᱧ ᱨᱩᱣᱟᱹᱲ ᱠᱚᱣᱟ, ᱡᱚᱛᱚ ᱦᱚᱲ ᱜᱤᱧ ᱨᱟᱱ ᱠᱚᱣᱟ, ᱦᱚᱲ ᱠᱟᱱ ᱫᱤᱠᱩ ᱠᱟᱱ, ᱡᱚᱛᱚ ᱜᱮ ᱢᱚᱡᱽ ᱛᱮ ᱨᱟᱱ ᱠᱚᱣᱟ᱾" ᱟᱫᱚ ᱦᱚᱲ ᱢᱟ ᱵᱟᱞᱮ ᱵᱩᱡᱽ ᱫᱟᱲᱮ ᱟᱠᱟᱫ ᱠᱚ ᱡᱮ ᱵᱚᱞᱮ ᱟᱞᱮ ᱩᱯᱚᱨ ᱨᱮ ᱵᱚᱞᱮ ᱱᱩᱱᱟᱹᱜ ᱵᱟᱹᱲᱤᱡ ᱠᱚ ᱠᱟᱹᱢᱤᱭᱟ ᱦᱟᱸᱜ ᱢᱮᱱᱛᱮ, ᱚᱱᱟ ᱫᱚ ᱚᱠᱚᱭ ᱜᱮ ᱵᱟᱞᱮ ᱵᱩᱡᱽ ᱟᱠᱟᱫ ᱠᱚᱣᱟ᱾ ᱵᱟᱞᱮ ᱵᱩᱡᱽ ᱟᱠᱟᱫ ᱠᱚᱣᱟ ᱵᱚᱞᱮ ᱱᱩᱠᱩ ᱦᱚᱲ ᱦᱟᱸᱜ ᱟᱞᱮ ᱩᱯᱚᱨ ᱨᱮ ᱱᱩᱱᱟᱹᱜ ᱵᱟᱹᱲᱤᱡ ᱠᱚ ᱠᱟᱹᱢᱤᱭᱟ᱾ ᱵᱟᱞᱮ ᱵᱩᱡᱽ ᱟᱠᱟᱫ ᱠᱚᱣᱟ, ᱵᱟᱞᱮ ᱵᱩᱡᱽ ᱫᱟᱲᱮᱭᱟᱜ ᱠᱚᱣᱟ᱾ ᱴᱷᱤᱠ ᱜᱮᱭᱟ᱾